ᱮᱸᱜᱮᱞ ᱠᱟᱛᱷᱟ ᱠᱟᱱᱟ᱾ ᱥᱮᱨᱢᱟ ᱨᱮᱢᱟ ᱤᱯᱤᱞ ᱞᱮᱠᱟ ᱵᱟᱠᱚ ᱟᱹᱪᱩᱨᱚᱜ, ᱫᱷᱟᱹᱨᱛᱤ ᱨᱮ ᱵᱟᱠᱚ ᱧᱩᱨᱩᱜ᱾ ᱮᱱᱠᱷᱟᱱ ᱟᱵᱚᱣᱟᱜ ᱱᱚᱣᱟ ᱜᱮ, ᱱᱚᱣᱟ ᱫᱟᱲᱮ ᱜᱮ ᱟᱵᱚᱣᱟᱜ ᱡᱟᱦᱮᱨ ᱨᱮ ᱢᱮᱱᱟᱜᱼᱟ᱾ ᱯᱮᱭᱟ ᱯᱮ ᱠᱚᱬ ᱢᱮᱱᱟᱜᱼᱟ, ᱯᱮ ᱠᱚᱬ ᱯᱮᱭᱟ ᱫᱷᱤᱨᱤ ᱛᱟᱦᱮᱱ ᱠᱟᱱᱟ᱾ ᱚᱸᱰᱮ ᱥᱟᱨ ᱯᱮ ᱧᱮᱞᱟ, 13 ᱥᱟᱨ᱾ ᱚᱸᱰᱮ ᱠᱟᱹᱯᱤ ᱯᱮ ᱧᱮᱞ ᱫᱟᱲᱮᱭᱟᱜ ᱠᱟᱱᱟ ᱪᱮ ᱵᱟᱝ? ᱠᱟᱹᱯᱤ ᱯᱮ ᱧᱮᱞ ᱫᱟᱲᱮᱭᱟᱜ ᱠᱟᱱᱟ ᱪᱮ ᱵᱟᱝ? ᱠᱟᱹᱯᱤ ᱢᱮᱱᱟᱜᱼᱟ ᱪᱮ? ᱱᱚᱝᱠᱟ ᱠᱟᱛᱮ ᱢᱮᱱᱟᱜᱼᱟ ᱪᱮ? ᱠᱟᱹᱯᱤ ᱠᱟᱱᱟ᱾ ᱱᱚᱣᱟ ᱚᱛ ᱠᱟᱱᱟ᱾ ᱟᱨ ᱡᱟᱦᱮᱨ ᱠᱚᱬ, ᱪᱟᱨ ᱠᱚᱬ ᱠᱟᱛᱮ ᱱᱚᱝᱠᱟ ᱱᱚᱝᱠᱟ ᱯᱮ ᱧᱮᱞᱟ ᱪᱮ? ᱮᱱᱠᱷᱟᱱ ᱱᱚᱰᱮ ᱟᱵᱚ ᱫᱚ ᱫᱷᱟᱹᱨᱛᱤ ᱟᱭᱳ ᱫᱚ ᱟᱵᱚ ᱫᱚ ᱡᱟᱦᱮᱨ ᱥᱟᱞᱟᱜ ᱵᱚ ᱡᱩᱲᱟᱹᱣ᱾ ᱚᱛ ᱟᱭᱳ ᱫᱚ ᱦᱩᱰᱤᱧ ᱠᱟᱱᱟ, ᱡᱟᱦᱮᱨ ᱟᱭᱳ ᱫᱚ ᱛᱟᱞᱟᱭᱤᱡ ᱠᱟᱱᱟᱭ, ᱪᱮᱛᱟᱱ ᱨᱮᱫᱚ ᱛᱟᱦᱮᱸᱭᱮᱱᱟ ᱥᱮᱨᱢᱟ ᱫᱚ ᱛᱟᱦᱮᱸᱭᱮᱱᱟ ᱪᱟᱸᱫᱚ, ᱛᱟᱦᱮᱸᱭᱮᱱᱟ ᱥᱤᱧ ᱪᱟᱸᱫᱚ᱾ ᱚᱸᱰᱮ ᱠᱷᱚᱱ ᱚᱱᱠᱟ ᱫᱟᱲᱮ ᱱᱚᱝᱠᱟ ᱦᱮᱡ ᱟᱠᱟᱱᱟ ᱚᱛ ᱛᱮ, ᱚᱱᱟ ᱚᱠᱛᱮ ᱱᱚᱰᱮ ᱡᱟᱦᱮᱨ ᱛᱟᱞᱟ ᱨᱮ ᱩᱢᱩᱞ ᱛᱮ ᱦᱮᱡ ᱟᱠᱟᱱᱟ᱾ ᱩᱢᱩᱞ ᱫᱷᱚᱨᱚᱢ ᱠᱟᱱᱟ ᱟᱵᱚᱣᱟᱜ ᱫᱚ, ᱩᱢᱩᱞ ᱵᱚ ᱤᱫᱤᱭᱟ ᱦᱟᱯᱲᱟᱢ ᱠᱚᱣᱟᱜ, ᱦᱟᱯᱲᱟᱢ ᱠᱚ ᱩᱢᱩᱞ ᱫᱷᱚᱨᱚᱢ ᱤᱫᱤ ᱚᱱᱟᱛᱮ ᱦᱮᱡ ᱟᱠᱟᱱᱟ᱾ ᱚᱱᱟ ᱫᱟᱲᱮ ᱚᱸᱰᱮ ᱥᱟᱶᱛᱟ ᱨᱮ᱾ ᱚᱱᱟ ᱥᱟᱶᱛᱟ ᱫᱟᱲᱮ ᱫᱚ ᱚᱠᱚᱭ ᱮᱢ ᱟᱠᱟᱫ ᱠᱚᱣᱟᱭ? ᱚᱱᱟ ᱫᱟᱲᱮ ᱮᱢ ᱟᱠᱟᱫ ᱠᱚᱣᱟ ᱢᱟᱹᱡᱷᱤ᱾ ᱢᱤᱫᱴᱤᱡ ᱢᱟᱹᱡᱷᱤ ᱡᱩᱫᱤ ᱟᱵᱚ ᱥᱤᱞᱮᱠᱴ ᱠᱮᱫᱮᱭᱟ ᱵᱚᱱ, ᱩᱱᱤ ᱢᱟᱹᱡᱷᱤ ᱴᱷᱮᱱ ᱱᱚᱣᱟ ᱫᱟᱲᱮ ᱮᱱᱠᱷᱟᱱ ᱚᱱᱟ ᱫᱟᱲᱮ ᱢᱟᱹᱡᱷᱤ ᱴᱷᱮᱱ ᱦᱤᱡᱩᱜᱼᱟ, ᱜᱚᱰᱮᱛ ᱴᱷᱮᱱ ᱟᱡ ᱛᱮᱜᱮ ᱦᱤᱡᱩᱜᱼᱟ, ᱡᱚᱜᱽ ᱢᱟᱹᱡᱷᱤ ᱴᱷᱮᱱ ᱟᱡ ᱛᱮᱜᱮ ᱦᱤᱡᱩᱜᱼᱟ, ᱯᱟᱨᱟᱱᱤᱠ ᱴᱷᱮᱱ ᱟᱡ ᱛᱮᱜᱮ ᱦᱤᱡᱩᱜᱼᱟ᱾ ᱠᱤᱱᱛᱩ ᱩᱱᱤ ᱪᱮᱫ ᱞᱮᱠᱟᱛᱮ ᱦᱤᱡᱩᱜᱼᱟ ᱟᱡ ᱴᱷᱮᱱ? ᱱᱚᱣᱟ ᱨᱮ ᱛᱤᱱ ᱡᱚᱦᱚᱜ ᱩᱱᱤ ᱚᱞ ᱪᱤᱠᱤ, ᱚᱱᱟ ᱥᱮᱪᱮᱫ ᱮ ᱢᱮᱥᱟᱭᱟ, ᱛᱤᱱ ᱡᱚᱦᱚᱜ ᱚᱱᱟ ᱥᱮᱪᱮᱫ ᱢᱮᱥᱟᱭᱟ, ᱚᱱᱟ ᱥᱮᱪᱮᱫ ᱮ ᱢᱮᱥᱟᱭ ᱞᱮᱠᱷᱟᱱ ᱜᱮ ᱟᱡ ᱴᱷᱮᱱ ᱚᱱᱟ ᱫᱟᱲᱮ ᱦᱤᱡᱩᱜᱼᱟ᱾ ᱡᱤᱣᱤ ᱫᱷᱤᱨᱤ ᱛᱟᱭ, ᱡᱤᱣᱤ ᱵᱚᱸᱜᱟ ᱠᱟᱱᱟᱭ, ᱢᱟ ᱡᱤᱣᱤ ᱦᱚᱲ ᱠᱟᱱᱟᱭ, ᱡᱤᱣᱤ ᱫᱷᱤᱨᱤ ᱟᱡᱟᱜ ᱡᱤᱣᱤ ᱫᱟᱲᱮ ᱛᱟᱭ ᱚᱱᱟ ᱦᱤᱡᱩᱜᱼᱟ, ᱩᱱᱤ ᱴᱷᱮᱱ ᱴᱷᱤᱠᱟᱹᱭᱟ ᱡᱮ ᱚᱠᱟ ᱫᱚ ᱥᱟᱹᱦᱤᱭᱟ, ᱚᱠᱟ ᱫᱚ ᱜᱟᱹᱞᱤ᱾ ᱵᱩᱜᱤ ᱦᱚᱨᱛᱮ ᱩᱱᱤ ᱥᱮᱱᱚᱜ ᱮ ᱪᱮᱥᱴᱟᱭᱟ, ᱥᱚᱢᱟᱡᱽ ᱤᱫᱤ ᱪᱮᱥᱴᱟᱭᱟ ᱵᱩᱜᱤ ᱦᱚᱨᱛᱮ᱾ ᱚᱠᱟ ᱠᱷᱟᱱ ᱫᱚ ᱤᱧᱟᱹᱜ ᱥᱚᱢᱟᱡᱽ ᱢᱟᱲᱟᱝ ᱥᱮᱫ ᱞᱟᱦᱟᱜᱼᱟ, ᱚᱠᱟᱧ ᱠᱟᱹᱢᱤ ᱞᱮᱠᱷᱟᱱ ᱫᱚ ᱵᱤᱪᱟᱹᱨ ᱨᱮ, ᱚᱠᱟᱧ ᱵᱤᱪᱟᱹᱨ ᱞᱮᱠᱷᱟᱱ ᱫᱚ ᱱᱩᱠᱤᱱ ᱦᱚᱸ ᱱᱮᱭᱟᱭ ᱠᱤᱱ ᱧᱟᱢᱟ, ᱚᱠᱟᱧ ᱠᱟᱹᱢᱤ ᱞᱮᱠᱷᱟᱱ ᱫᱚ ᱦᱚᱲ ᱡᱩᱢᱤᱫ ᱤᱧ ᱫᱚᱦᱚ ᱫᱟᱲᱮᱭᱟᱠᱚᱣᱟ, ᱚᱠᱟᱧ ᱠᱟᱹᱢᱤ ᱞᱮᱠᱷᱟᱱ ᱫᱚ ᱤᱱᱟᱹ ᱫᱤᱱ ᱵᱟᱹᱠᱤ᱾ ᱪᱮᱛᱟᱱ ᱥᱮᱫ ᱪᱟᱞᱟᱣ ᱞᱮᱱᱠᱷᱟᱱ ᱚᱛ ᱨᱮᱜᱮ ᱩᱱᱤ ᱫᱚ ᱞᱤᱴᱟᱹ ᱢᱮᱱᱛᱮ ᱛᱟᱦᱮᱱ ᱠᱟᱱᱟ᱾ ᱠᱤᱱᱛᱩ ᱩᱱᱤ ᱫᱚ ᱢᱟᱨᱟᱝ ᱵᱩᱨᱩ ᱠᱟᱱᱟ᱾ ᱥᱮᱨᱢᱟ ᱨᱮ ᱩᱱᱤ ᱜᱩᱨᱩ ᱜᱚᱢᱠᱮ ᱴᱷᱟᱹᱣᱠᱟᱹ ᱛᱮ ᱚᱞ ᱟᱠᱟᱫ ᱟᱭ, ᱞᱤᱴᱟᱹ ᱜᱮ ᱢᱟᱨᱟᱝ ᱵᱩᱨᱩ ᱟᱭ ᱛᱤᱱ ᱡᱚᱦᱚᱜ ᱡᱟᱦᱮᱨ ᱟᱭᱳ ᱥᱟᱞᱟᱜ ᱢᱮᱥᱟᱜᱼᱟ᱾ ᱡᱟᱦᱮᱨ ᱟᱭᱳ ᱥᱟᱞᱟᱜ ᱛᱤᱱ ᱡᱚᱦᱚᱜ ᱢᱮᱥᱟᱜᱼᱟ? ᱥᱤᱡᱤᱱ ᱢᱮᱱᱟᱜᱼᱟ, ᱴᱟᱭᱤᱢ ᱢᱮᱱᱟᱜᱼᱟ, ᱡᱟᱦᱟᱸ ᱞᱮᱠᱟ ᱞᱟᱹᱭ ᱥᱚᱢᱚᱭ ᱡᱟᱹᱱᱤ, ᱥᱚᱢᱚᱭ ᱡᱟᱹᱱᱤ ᱜᱮ ᱯᱟᱨᱟᱵᱽ ᱯᱩᱱᱟᱹᱭ, ᱥᱚᱢᱚᱭ ᱡᱟᱹᱱᱤ ᱜᱮ ᱯᱟᱨᱟᱵᱽ ᱯᱩᱱᱟᱹᱭ ᱦᱩᱭᱩᱜ ᱠᱟᱱᱟ᱾ ᱢᱩᱞᱩᱜ ᱢᱚᱬᱮ ᱵᱟᱦᱟᱜ ᱠᱟᱱᱟ ᱵᱚᱱ, ᱠᱩᱱᱟᱹᱢᱤ ᱠᱟᱱᱟ ᱵᱚᱱ, ᱥᱚᱦᱨᱟᱭ ᱠᱟᱱᱟ ᱵᱚᱱ, ᱢᱟᱜ ᱢᱚᱬᱮ ᱠᱟᱱᱟ ᱵᱚᱱ᱾ ᱴᱟᱭᱤᱢ ᱢᱮᱱᱟᱜᱼᱟ, ᱡᱟᱦᱟᱸ ᱴᱟᱭᱤᱢ ᱮ ᱚᱞ ᱟᱠᱟᱫ ᱥᱟᱶᱛᱟ ᱨᱮ, ᱜᱩᱨᱩ ᱜᱚᱢᱠᱮ ᱡᱟᱦᱟᱸ ᱵᱮᱫ ᱠᱩᱞᱤ ᱰᱟᱭᱨᱤ ᱨᱮ ᱴᱟᱭᱤᱢ ᱡᱟᱦᱟᱸᱭ ᱚᱞ ᱟᱠᱟᱫ, ᱚᱱᱟ ᱴᱟᱭᱤᱢ ᱨᱮ ᱜᱮ ᱩᱱᱤ ᱞᱤᱴᱟᱹ ᱫᱚ ᱢᱟᱨᱟᱝ ᱵᱩᱨᱩ ᱠᱚ ᱪᱟᱞᱟᱜᱼᱟ᱾ ᱟᱡ ᱚᱱᱟ ᱴᱟᱭᱤᱢ ᱪᱮᱫᱟᱜ ᱚᱞ ᱟᱠᱟᱫ? ᱚᱱᱟ ᱴᱟᱭᱤᱢ ᱫᱚ ᱚᱱᱟ ᱠᱷᱟᱹᱛᱤᱨ ᱮ ᱚᱞ ᱟᱠᱟᱫ, ᱚᱱᱟ ᱯᱟᱨᱟᱵᱽ ᱯᱩᱱᱟᱹᱭ ᱫᱚ ᱚᱱᱟ ᱠᱷᱟᱹᱛᱤᱨ ᱮ ᱚᱞ ᱟᱠᱟᱫ᱾ ᱤᱱᱟᱹ ᱵᱮᱲᱟ ᱨᱮ, ᱤᱱᱟᱹ ᱴᱟᱭᱤᱢ ᱨᱮ ᱢᱤᱫᱴᱤᱡ ᱱᱟᱭᱠᱮ, ᱢᱤᱫᱴᱤᱡ ᱢᱟᱹᱯᱟᱹᱧᱡᱤ ᱠᱚ, ᱢᱟᱹᱡᱷᱤ ᱢᱟᱹᱯᱟᱹᱧᱡᱤ ᱡᱩᱫᱤ ᱠᱚ ᱵᱚᱸᱜᱟᱭᱟᱠᱚ, ᱡᱚᱦᱟᱨᱟᱠᱚ, ᱞᱤᱴᱟᱹ ᱫᱚ ᱟᱬᱜᱚ ᱠᱟᱛᱮ ᱢᱮᱱᱟᱭ ᱜᱮᱭᱟ, ᱫᱟᱬᱟ ᱫᱚ ᱟᱬᱜᱚ ᱠᱟᱛᱮ ᱢᱮᱱᱟᱭ ᱜᱮᱭᱟ, ᱟᱵᱚ ᱫᱟᱬᱟᱱ ᱠᱟᱱ ᱜᱮᱭᱟ᱾ ᱩᱱᱤ ᱡᱟᱦᱟᱸ ᱛᱤᱱᱟᱹᱜ ᱢᱮᱛᱟᱭ ᱩᱱᱤ ᱟᱸᱡᱚᱢ ᱜᱮᱭᱟ᱾ ᱠᱤᱱᱛᱩ ᱢᱟᱨᱟᱝ ᱵᱩᱨᱩ ᱫᱚ ᱚᱱᱠᱟ ᱢᱤᱫᱴᱟᱝ ᱴᱟᱭᱤᱢ ᱨᱮ ᱪᱮᱛᱟᱱ ᱨᱮ ᱪᱤᱠᱟᱹ ᱟᱬᱜᱚ᱾ ᱚᱱᱟ ᱟᱬᱜᱚ ᱫᱟᱲᱮ ᱜᱮ, ᱚᱱᱟ ᱫᱚ ᱯᱟᱨᱟᱵᱽ ᱯᱩᱱᱟᱹᱭ ᱡᱟᱦᱟᱸ ᱴᱷᱟᱹᱣᱠᱟᱹ ᱟᱠᱟᱫ ᱟᱭ ᱠᱚ, ᱵᱮᱫ ᱠᱩᱞᱤ ᱰᱟᱹᱦᱤ ᱨᱮ ᱠᱚ ᱴᱷᱟᱹᱣᱠᱟᱹ, ᱜᱩᱨᱩ ᱜᱚᱢᱠᱮ ᱫᱩᱲᱩᱵ ᱠᱟᱛᱮ ᱵᱤᱪᱟᱹᱨ ᱠᱟᱛᱮ, ᱚᱱᱟ ᱫᱚ ᱚᱱᱠᱟᱱᱟᱜ ᱠᱟᱱᱟ᱾ ᱩᱱ ᱡᱚᱦᱚᱜ ᱢᱟᱨᱟᱝ ᱵᱩᱨᱩ ᱞᱤᱴᱟᱹ, ᱢᱟᱨᱟᱝ ᱵᱩᱨᱩ ᱞᱤᱴᱟᱹ ᱡᱟᱭᱜᱟ ᱫᱚ ᱢᱟᱨᱟᱝ ᱵᱩᱨᱩ ᱟᱨ ᱩᱱ ᱡᱚᱦᱚᱜ ᱩᱱᱤ ᱟᱛᱟᱜ ᱟᱭ᱾ ᱮᱱᱠᱷᱟᱱ ᱯᱤᱞᱪᱩ ᱜᱟᱲᱟ ᱪᱮᱫ ᱞᱮᱠᱟ ᱠᱚ ᱞᱟᱹᱭ ᱠᱮᱜᱼᱟ, ᱚᱠᱟᱨᱮ ᱢᱮᱱᱟᱭᱟ ᱢᱟᱨᱟᱝ ᱵᱩᱨᱩ, ᱚᱠᱟ ᱞᱮᱠᱟᱭ ᱧᱮᱞᱚᱜᱼᱟ, ᱟᱞᱮ ᱵᱟᱞᱮ ᱧᱮᱞ ᱠᱟᱫᱮᱭᱟ᱾ ᱥᱟᱭᱮᱱᱥ ᱯᱮ ᱴᱷᱤᱠᱟᱹᱭᱟ, ᱵᱟᱞᱮ ᱧᱮᱞ ᱠᱟᱫᱮᱭᱟ᱾ ᱚᱠᱟᱨᱮ ᱢᱮᱱᱟᱭᱟ ᱢᱟᱨᱟᱝ ᱵᱩᱨᱩ? ᱯᱤᱞᱪᱩ ᱦᱟᱲᱟᱢ ᱠᱚ ᱫᱤᱱᱟᱹᱢ ᱡᱚᱦᱟᱨ ᱦᱚᱪᱚᱭᱮᱫ ᱞᱮᱭᱟ, ᱱᱤᱛᱚᱜ ᱫᱚ ᱯᱟᱲᱦᱟᱣ ᱠᱮᱫ ᱠᱚ᱾ ᱫᱤᱱᱟᱹᱢ ᱡᱚᱦᱟᱨ ᱦᱚᱪᱚᱭᱮᱫ ᱞᱮᱭᱟ, ᱚᱠᱟ ᱞᱮᱠᱟ ᱢᱮᱱᱟᱭᱟ, ᱚᱠᱟ ᱞᱮᱠᱟ, ᱪᱮᱫ ᱮ ᱢᱮᱱ ᱠᱮᱭᱟ? ᱩᱱᱤ ᱫᱚ ᱜᱚᱴᱟ ᱯᱟᱲᱟ ᱢᱮᱱᱟᱭᱟ, ᱜᱚᱴᱟ ᱫᱤᱥᱚᱢᱮ ᱪᱟᱯᱲᱟ᱾ ᱦᱟᱹᱱᱤ ᱧᱮᱞᱮ ᱯᱮ, ᱥᱤᱧ ᱪᱟᱸᱫᱚ ᱞᱮᱠᱟ, ᱦᱟᱹᱱᱤ ᱧᱮᱞᱮ ᱯᱮ, ᱚᱱᱟ ᱪᱤᱱᱦᱟᱹ ᱠᱟᱱᱟ᱾ ᱟᱨ ᱚᱠᱟ ᱨᱮ ᱠᱟᱯᱲᱟ ᱛᱟᱦᱮᱸ? ᱚᱛ ᱥᱮᱨᱢᱟ ᱚᱣᱟᱨ᱾ ᱱᱚᱣᱟ ᱫᱚ ᱚᱛ ᱥᱮᱨᱢᱟ ᱚᱣᱟᱨ ᱥᱟᱶ ᱯᱮᱭᱟ᱾ ᱯᱮᱭᱟ, ᱚᱠᱟ ᱚᱠᱟ? ᱚᱛ, ᱥᱮᱨᱢᱟ, ᱚᱛ ᱫᱚ ᱚᱠᱚᱭ? ᱫᱷᱟᱹᱨᱛᱤ, ᱥᱮᱨᱢᱟ ᱫᱚ ᱚᱠᱚᱭ? ᱪᱟᱸᱫᱚ, ᱪᱟᱸᱫᱚ ᱢᱮᱱᱟᱭ ᱥᱮᱨᱢᱟ ᱨᱮ ᱪᱮ? ᱚᱣᱟᱨ ᱫᱚ ᱚᱠᱟ? ᱵᱨᱚᱦᱢᱟᱱᱰ, ᱥᱤᱧ ᱪᱟᱸᱫᱚ᱾ ᱵᱨᱚᱦᱢᱟᱱᱰ ᱨᱮ ᱚᱠᱚᱭ ᱥᱤᱧ ᱪᱟᱸᱫᱚ ᱢᱮᱱᱟᱭᱟ? ᱩᱱᱤ ᱜᱟᱬᱟ ᱫᱚ ᱢᱮᱱᱟᱭᱟ ᱞᱤᱴᱟᱹ᱾ ᱦᱮᱸ, ᱧᱮᱞᱚᱜ ᱠᱟᱱᱟ ᱥᱤᱧ ᱪᱟᱸᱫᱚ, ᱩᱱᱤ ᱜᱟᱬᱟ ᱫᱚ ᱞᱤᱴᱟᱹ᱾ ᱴᱷᱤᱠ ᱜᱮᱭᱟ? ᱵᱟᱝ ᱧᱮᱞ ᱞᱟᱹᱜᱤᱫ ᱫᱚ ᱚᱠᱚᱭ ᱠᱟᱱᱟᱭ? ᱵᱟᱭ ᱧᱮᱞᱚᱜᱼᱟ ᱡᱮ ᱦᱟᱦᱟᱲᱟ ᱜᱮ ᱛᱟᱦᱮᱸ ᱠᱟᱱᱟ᱾ ᱢᱟᱨᱟᱝ ᱵᱩᱨᱩ ᱚᱠᱟ ᱡᱚᱦᱚᱜ ᱟᱬᱜᱚᱱᱟ, ᱚᱠᱟ ᱡᱚᱦᱚᱜ ᱵᱚ ᱥᱮᱵᱟ ᱞᱮᱠᱷᱟᱱ ᱩᱱᱤ ᱚᱱᱛᱮ ᱟᱬᱜᱚᱱᱟᱭ, ᱩᱱᱤ ᱫᱚ ᱡᱟᱦᱟᱸ ᱟᱡ ᱮ ᱢᱮᱱ ᱟᱠᱟᱫᱼᱟ, ᱡᱟᱦᱟᱸ ᱫᱤᱱ ᱨᱮ ᱯᱚᱨᱚᱵᱽ ᱯᱩᱱᱟᱹᱭ ᱢᱟᱱᱟᱣ ᱫᱚᱨᱠᱟᱨ, ᱩᱱᱤ ᱩᱱᱤᱢ ᱥᱮᱵᱟᱭ ᱠᱷᱟᱱ ᱢᱟᱨᱟᱝ ᱵᱩᱨᱩ ᱫᱟᱲᱮ ᱟᱢ ᱴᱷᱮᱱ ᱚᱱᱟ ᱮᱢ ᱟᱠᱟᱫᱼᱟ᱾ ᱥᱳᱞᱟᱨ ᱥᱤᱥᱴᱮᱢ ᱨᱮᱭᱟᱜ ᱫᱟᱲᱮ, ᱥᱳᱞᱟᱨ ᱥᱤᱥᱴᱮᱢ ᱨᱮ ᱥᱤᱧᱚᱛ ᱫᱤᱥᱚᱢ ᱨᱮᱭᱟᱜ ᱫᱟᱲᱮ᱾ ᱱᱚᱣᱟ ᱫᱚ ᱮᱴᱟᱜ ᱡᱟᱹᱛᱤ ᱫᱚᱠᱚ ᱴᱷᱤᱠᱟᱹᱭᱟ, ᱵᱟᱦᱨᱮ ᱫᱤᱥᱚᱢ ᱫᱚᱠᱚ ᱴᱷᱤᱠᱟᱹᱭᱟ, ᱥᱨᱮᱥᱴᱷᱚ ᱥᱛᱷᱟᱱ ᱠᱚ ᱢᱮᱱᱮᱜᱼᱟ᱾ ᱱᱚᱰᱮ ᱢᱤᱫᱴᱤᱡ ᱫᱟᱲᱮ ᱢᱮᱱᱟᱜᱼᱟ ᱜᱩᱨᱩ ᱵᱷᱚᱸᱡᱽ ᱨᱮ, ᱡᱟᱦᱟᱸ ᱠᱚᱨᱮ ᱱᱚᱝᱠᱟᱱ ᱫᱟᱲᱮ ᱢᱮᱱᱟᱜᱼᱟ, ᱡᱟᱦᱟᱸ ᱣᱟᱨᱞᱰ ᱨᱮ ᱥᱤᱧᱚᱛ ᱫᱤᱥᱚᱢ ᱵᱷᱟᱨᱚᱛ ᱪᱮᱫ ᱣᱟᱨᱞᱰ ᱮ ᱪᱟᱞᱟᱜᱼᱟ, ᱵᱷᱟᱨᱚᱛ ᱣᱟᱨᱞᱰ ᱮ ᱪᱟᱞᱟᱜᱼᱟ, ᱚᱱᱠᱟ ᱫᱚ᱾ ᱠᱤᱱᱛᱩ ᱟᱵᱚ ᱡᱟᱦᱟᱸᱭ ᱡᱟᱹᱛᱤ ᱚᱱᱟ ᱥᱮᱵᱟ ᱨᱮᱭᱟᱜ ᱠᱟᱛᱷᱟ ᱟᱵᱚ ᱵᱟᱵᱚ ᱡᱩᱢᱤᱫ ᱫᱟᱲᱮᱭᱟᱜ ᱠᱟᱱᱟ, ᱪᱮᱫ ᱞᱟᱹᱜᱤᱫ? ᱥᱮᱪᱮᱫ ᱫᱟᱲᱮ ᱵᱟᱲᱟᱭ᱾ ᱱᱩᱠᱤᱱ ᱯᱮᱭᱟ ᱠᱤᱱ ᱢᱮᱥᱟ, ᱛᱚᱵᱮ ᱱᱟᱦᱟᱜ ᱚᱸᱰᱮ ᱩᱱᱤ ᱫᱚ ᱦᱤᱡᱩᱜᱼᱟ᱾ ᱥᱮᱪᱮᱫ ᱫᱟᱲᱮ ᱫᱚ ᱚᱠᱟ ᱠᱷᱚᱱ ᱦᱤᱡᱩᱜᱼᱟ? ᱩᱱᱤ ᱫᱚ ᱚᱛ ᱢᱩᱪᱟᱹᱫ ᱥᱮᱨᱢᱟ ᱢᱩᱪᱟᱹᱫ᱾ ᱱᱚᱣᱟ ᱫᱚ ᱪᱮᱫ ᱠᱟᱱᱟ? ᱯᱨᱚᱵᱷᱟᱨᱵ ᱠᱟᱱᱟ, ᱤᱱᱵᱷᱟᱨᱥ ᱠᱟᱱᱟ᱾ ᱚᱱᱟ ᱫᱚ ᱚᱠᱟ ᱠᱟᱱᱟ? ᱚᱛ ᱠᱷᱚᱱ ᱵᱟᱦᱨᱮ ᱨᱮ, ᱚᱛ ᱢᱩᱪᱟᱹᱫ᱾ ᱥᱮᱨᱢᱟ ᱠᱷᱚᱱ ᱵᱟᱦᱨᱮ, ᱯᱨᱚᱵᱷᱟᱨᱵ ᱤᱱᱵᱷᱟᱨᱥ, ᱦᱮᱸ ᱪᱮ? ᱱᱚᱰᱮ ᱥᱮᱪᱮᱫ ᱵᱟᱵᱚ ᱢᱮᱥᱟᱭ ᱠᱟᱱᱟ᱾ ᱚᱠᱟ ᱵᱟᱭ ᱢᱮᱥᱟᱭ ᱠᱟᱱᱟ? ᱥᱟᱶᱛᱟ ᱨᱮᱱ ᱦᱚᱲ ᱵᱟᱵᱚ ᱢᱮᱥᱟᱭ ᱠᱟᱱᱟ᱾ ᱢᱟᱹᱡᱷᱤ ᱠᱚ, ᱯᱟᱨᱜᱟᱱᱟ ᱠᱚ, ᱢᱚᱬᱮ ᱦᱚᱲ ᱡᱟᱦᱟᱸᱭ ᱢᱟᱯᱟᱡᱤ ᱠᱚ ᱢᱮᱱᱟᱜ ᱠᱚᱣᱟ, ᱱᱩᱠᱩ ᱱᱚᱰᱮ ᱚᱞ ᱵᱟᱠᱚ ᱥᱮᱴᱮᱨ ᱠᱚᱣᱟ᱾ ᱚᱞ ᱞᱮᱠᱷᱟᱱ ᱩᱱᱠᱩ ᱚᱱᱟ ᱫᱟᱲᱮ ᱟᱠᱚ ᱛᱮᱜᱮ ᱠᱚ ᱵᱚᱸᱜᱟᱭᱟ, ᱩᱱᱤ ᱥᱟᱭ ᱢᱤᱫ ᱟᱡ ᱛᱮᱜᱮ ᱨᱚᱲᱮᱭᱟ, ᱩᱱᱤ ᱚᱞ ᱦᱚᱸ ᱦᱮᱡ ᱫᱟᱲᱮᱭᱟᱜᱼᱟ᱾ ᱩᱱᱤ ᱩᱭᱦᱟᱹᱨᱟ, ᱦᱮᱸ, ᱪᱮᱫ ᱠᱟᱱᱟ? ᱪᱮᱫ ᱠᱟᱱᱟ? ᱤᱧ ᱫᱤᱥᱚᱢ ᱨᱮ ᱡᱟᱭᱜᱟ ᱵᱟᱹᱧ ᱧᱟᱢᱟ, ᱥᱠᱩᱞ ᱵᱟᱝ ᱪᱟᱹᱞᱩᱜ, ᱥᱚᱨᱠᱟᱨ ᱵᱟᱭ ᱵᱟᱛᱟᱣᱟ᱾ ᱨᱚᱲ ᱢᱮ ᱥᱚᱨᱠᱟᱨ᱾ ᱨᱚᱲ ᱢᱟ ᱤᱧ ᱫᱤᱥᱚᱢ ᱦᱚᱲ ᱥᱩᱫᱷᱟᱹᱨ ᱢᱮ, ᱥᱟᱱᱛᱟᱲ ᱦᱚᱲ ᱠᱚ᱾ ᱡᱚᱛᱚ ᱚᱞᱟ, ᱡᱤᱣᱤ ᱚᱞᱟ ᱡᱚᱛᱚ ᱦᱚᱲ᱾ ᱡᱤᱣᱤ ᱨᱤᱱᱤᱡ ᱢᱟᱹᱞᱤᱠ ᱠᱟᱱᱟᱭ ᱪᱮ? ᱢᱟᱨᱟᱝ ᱵᱩᱨᱩ ᱫᱚ ᱚᱠᱚᱭ ᱠᱟᱱᱟ? ᱚᱠᱚᱭ ᱢᱟᱨᱟᱝᱟ ᱟᱨ ᱡᱟᱦᱟᱸᱭ ᱡᱚᱛᱚ ᱠᱚ ᱜᱚᱲᱚᱣᱟᱭᱟ, ᱟᱨ ᱡᱚᱛᱚ ᱡᱤᱣᱤ ᱨᱤᱱᱤᱡ ᱢᱟᱹᱞᱤᱠ᱾ ᱚᱠᱟ ᱡᱤᱣᱤ ᱨᱤᱱᱤᱡ? ᱦᱚᱲᱟᱜ ᱡᱤᱣᱤ ᱨᱮᱭᱟᱜ ᱦᱚᱸ ᱟᱨ ᱡᱟᱦᱟᱸ ᱜᱮ ᱢᱮᱱᱟᱜ ᱠᱚᱣᱟ, ᱵᱤᱧ ᱠᱚ, ᱠᱤᱫᱤᱧ ᱠᱚ, ᱩᱱᱠᱩ ᱫᱚ ᱡᱤᱣᱤ ᱢᱮᱱᱟᱜᱼᱟ ᱪᱮ? ᱡᱤᱣᱤ᱾ ᱡᱩᱫᱤ ᱵᱷᱟᱹᱜᱟᱹᱭ ᱦᱩᱭᱩᱜ ᱠᱟᱱᱟ ᱟᱛᱳ ᱨᱮ, ᱚᱸᱰᱮ ᱟᱵᱚ ᱥᱮᱪᱮᱫ ᱫᱟᱲᱮ ᱵᱟᱝᱵᱚ ᱢᱮᱥᱟ ᱫᱟᱲᱮᱭᱟᱠᱚᱣᱟ, ᱥᱮᱪᱮᱫ ᱫᱟᱲᱮ ᱵᱟᱝᱵᱚ ᱥᱮᱴᱮᱨ ᱫᱟᱲᱮᱭᱟᱠᱚᱣᱟ᱾ ᱥᱴᱩᱰᱮᱱᱴ ᱫᱚᱵᱚ ᱪᱮᱫᱚᱜ ᱜᱮᱭᱟ, ᱥᱠᱩᱞ ᱦᱩᱭᱩᱜᱼᱟ, ᱟᱫᱚ ᱥᱯᱤᱨᱤᱪᱩᱣᱟᱞ ᱜᱩᱨᱩ ᱠᱟᱱᱟ ᱠᱤᱱ, ᱥᱯᱤᱨᱤᱪᱩᱣᱟᱞ ᱫᱟᱲᱮ ᱚᱱᱟ ᱦᱚᱸ ᱫᱚᱨᱠᱟᱨ᱾ ᱛᱚᱵᱮ ᱮᱱᱟᱝ ᱮᱥᱮᱠᱟ ᱫᱤᱥᱚᱢ ᱪᱟᱞᱟᱜᱼᱟ, ᱮᱥᱮᱠᱟ ᱦᱚᱲ ᱵᱟᱢ ᱥᱟᱶ, ᱮᱥᱮᱠᱟ ᱨᱮ ᱯᱩᱭᱥᱟᱹ ᱵᱟᱢ ᱥᱟᱶ, ᱮᱥᱮᱠᱟ ᱨᱮ ᱥᱠᱩᱞ ᱠᱚᱞᱮᱡᱽ ᱠᱚᱨᱮ ᱵᱟᱢ ᱥᱟᱶ᱾ ᱥᱟᱶᱛᱟ ᱨᱮ ᱮᱢᱚᱱ ᱞᱟᱹᱜᱤᱫ ᱦᱚᱲ ᱟᱹᱰᱤ ᱜᱟᱱ ᱦᱚᱲ ᱱᱤᱛᱚᱜ ᱚᱸᱰᱮ ᱥᱮᱴᱮᱨᱚᱜ ᱠᱟᱱᱟ, ᱚᱱᱟ ᱫᱟᱲᱮ ᱥᱳᱞᱟᱨ ᱥᱤᱥᱴᱮᱢ ᱨᱮᱭᱟᱜ ᱥᱤᱧᱚᱛ ᱫᱤᱥᱚᱢ ᱨᱮᱭᱟᱜ ᱫᱟᱲᱮ, ᱥᱤᱧᱚᱛ ᱫᱤᱥᱚᱢ ᱨᱮ ᱟᱢᱟᱜ ᱥᱟᱶᱛᱟ ᱨᱮᱭᱟᱜ ᱫᱟᱲᱮ, ᱟᱢᱟᱜ ᱥᱮᱪᱮᱫ ᱨᱮᱭᱟᱜ ᱫᱟᱲᱮ, ᱚᱸᱰᱮ ᱥᱮᱪᱮᱫ ᱫᱟᱲᱮ᱾ ᱚᱱᱟᱛᱮ ᱜᱩᱨᱩ ᱜᱚᱢᱠᱮ ᱞᱤᱧ ᱚᱞ ᱟᱠᱟᱫ ᱵᱮᱝᱜᱚᱞ ᱠᱚᱨᱮ ᱦᱚᱸ, ᱵᱮᱝᱜᱚᱞ ᱠᱚᱨᱮ ᱵᱮᱥᱤ ᱫᱤᱱ ᱫᱟᱬᱟ ᱞᱮᱫᱼᱟ, ᱵᱟᱰᱟᱭ ᱟᱹᱰᱤ ᱡᱤᱱᱤᱥ ᱪᱮᱫ ᱞᱮᱠᱟ ᱠᱚ ᱢᱮᱱᱫᱚ, ᱚᱸᱰᱮ ᱠᱤᱱ ᱚᱞ ᱠᱮᱜᱼᱟ ᱡᱮ ᱟᱞᱮ ᱵᱟᱛᱚ ᱦᱚᱲ ᱫᱚ ᱛᱤᱱᱟᱹᱜ ᱥᱟᱺᱜᱤᱧᱟ? ᱵᱟᱦᱟ ᱫᱩᱲᱩᱵ ᱫᱚ ᱛᱤᱱᱟᱹᱜ ᱥᱟᱺᱜᱤᱧᱟ? ᱵᱟᱦᱟ, ᱵᱟᱦᱟ ᱢᱟᱱᱮ ᱱᱟᱜ ᱯᱮ ᱴᱷᱤᱠᱟᱹᱭᱮᱫ ᱫᱚ᱾ ᱵᱟᱦᱟ ᱫᱚ ᱪᱮᱫ ᱠᱟᱱᱟ? ᱚᱞ ᱠᱟᱱᱟ᱾ ᱪᱮᱫ ᱠᱚ ᱚᱞ ᱠᱟᱜᱼᱟ? ᱵᱤᱫᱩ ᱪᱟᱸᱫᱟᱱ ᱵᱷᱤᱲ ᱨᱮ ᱪᱮᱫ ᱠᱚ ᱚᱞ ᱠᱟᱜᱼᱟ? ᱵᱟᱦᱟ᱾ ᱢᱚᱪᱟ ᱠᱚᱨᱮ ᱨᱮ ᱵᱟᱦᱟ, ᱞᱟᱹᱭ ᱠᱚ, ᱟᱨᱮ ᱵᱟᱦᱟ, ᱠᱩᱥᱩᱢ ᱵᱤᱴᱤ᱾ ᱵᱤᱫᱩ ᱥᱤᱨᱡᱚᱱ ᱥᱮᱨᱮᱧ ᱠᱟᱱᱟ ᱜᱮᱭᱟ ᱪᱮ? ᱠᱚᱪᱟ ᱠᱚᱨᱚᱴ ᱨᱮ ᱵᱟᱦᱟᱢ ᱦᱚᱯᱚ, ᱦᱟᱨᱮ ᱵᱟᱦᱟᱢ ᱜᱚᱥᱚ᱾ ᱵᱟᱦᱟᱭᱤᱡ ᱫᱚᱭ ᱵᱟᱦᱟ ᱢᱮᱨ ᱥᱮᱫ ᱫᱚ, ᱵᱟᱦᱟᱭᱤᱡ ᱫᱚ ᱵᱟᱦᱟᱭ ᱵᱷᱤᱛᱤᱨ ᱥᱮᱫ ᱫᱚᱭ ᱵᱟᱦᱟ ᱢᱮᱭᱟ᱾ ᱵᱟᱦᱟᱭᱤᱡ ᱫᱚ ᱵᱟᱦᱟᱭ ᱵᱷᱤᱛᱤᱨ ᱥᱮᱫ ᱫᱚᱭ ᱵᱟᱦᱟ ᱢᱮᱭᱟ, ᱦᱟᱨᱮ ᱵᱟᱦᱟᱢ ᱜᱚᱥᱚ, ᱜᱚᱥᱚ, ᱜᱚᱥᱚ᱾ ᱛᱟᱭᱚᱢ ᱫᱚ ᱦᱚᱭ ᱵᱚᱸᱜᱟᱭ ᱢᱮᱛᱟᱭᱟ ᱜᱩᱨᱩ ᱜᱚᱢᱠᱮ᱾ ᱦᱚᱭ ᱫᱚ ᱥᱮ ᱦᱤᱥᱤᱫ ᱦᱤᱥᱤᱫ ᱦᱚᱭ ᱫᱚ ᱦᱚᱭ ᱢᱮ, ᱵᱟᱦᱟ ᱨᱮᱭᱟᱜ ᱥᱚ ᱫᱚ ᱢᱮᱛᱟᱭ ᱢᱮ᱾ ᱦᱤᱥᱤᱫ ᱦᱤᱥᱤᱫ ᱦᱚᱭ ᱫᱚ ᱵᱟᱦᱟ ᱨᱮᱭᱟᱜ ᱥᱚ ᱫᱚ ᱢᱮᱛᱟᱭ ᱢᱮ᱾ ᱵᱟᱦᱟᱭ ᱫᱚ ᱵᱟᱦᱟᱭ ᱪᱮᱫ ᱡᱚᱢᱟ ᱟᱨ ᱵᱟᱦᱟᱭ ᱵᱟᱦᱟ᱾ ᱛᱮᱦᱮᱧ ᱫᱚ ᱟᱯᱮ ᱴᱷᱮᱱ ᱵᱟᱭ ᱥᱮᱴᱮᱨ ᱟᱠᱟᱱᱟ ᱡᱮ ᱦᱤᱥᱤᱫ ᱦᱤᱥᱤᱫ ᱦᱚᱭᱤᱧ ᱢᱮᱛᱟᱭ ᱠᱟᱱᱟ ᱤᱧ ᱦᱚᱸ, ᱡᱮ ᱢᱟᱹᱡᱷᱤ ᱢᱟᱰᱮᱛ ᱠᱚ ᱴᱷᱤᱠᱟᱹᱭ ᱢᱟᱠᱚ, ᱚᱱᱟ ᱵᱟᱦᱟ ᱫᱚᱠᱚ ᱜᱚᱴᱟᱭᱟ᱾ ᱚᱱᱟ ᱫᱚ ᱦᱩᱭᱩᱜ ᱠᱟᱱᱟ ᱚᱞᱪᱤᱠᱤ, ᱚᱞᱪᱤᱠᱤ ᱵᱟᱦᱟ, ᱚᱞᱪᱤᱠᱤ ᱫᱚ ᱵᱟᱦᱟ᱾ ᱮᱱᱠᱷᱟᱱ ᱜᱩᱨᱩ ᱜᱚᱢᱠᱮ ᱚᱞ ᱠᱮᱜᱼᱟᱭ, ᱦᱟᱞᱮ ᱵᱟᱛᱚ, ᱛᱤᱱᱟᱹᱜ ᱡᱤᱞᱤᱧᱟ ᱵᱟᱦᱟ ᱰᱩᱝᱨᱤ ᱥᱮᱴᱮᱨᱚᱜ ᱫᱚ? ᱛᱤᱱᱟᱹᱜ ᱥᱟᱺᱜᱤᱧᱟ ᱵᱟᱦᱟ ᱰᱩᱝᱨᱤ ᱥᱮᱴᱮᱨᱚᱜ ᱫᱚ? ᱜᱩᱨᱩ ᱜᱚᱢᱠᱮ ᱚᱸᱰᱮ ᱚᱞ ᱠᱮᱜᱼᱟᱭ, ᱥᱟᱶᱛᱟ ᱥᱟᱜᱟᱲ ᱚᱞ ᱢᱮ, ᱥᱟᱶᱛᱟ ᱥᱟᱜᱟᱲ ᱚᱞ ᱢᱮ, ᱱᱤᱛ ᱜᱮᱢ ᱥᱮᱴᱮᱨᱚᱜᱼᱟ᱾ ᱥᱟᱶᱛᱟ ᱥᱟᱜᱟᱲ, ᱚᱱᱟ ᱥᱟᱶᱛᱟ ᱪᱮᱫ? ᱚᱱᱟ ᱥᱟᱜᱟᱲ ᱚᱨ ᱢᱮ, ᱱᱤᱛ ᱜᱮᱢ ᱥᱮᱴᱮᱨᱚᱜᱼᱟ᱾ ᱯᱟᱨᱚᱢ ᱵᱟᱵᱚᱫ ᱛᱮᱞᱤᱧ ᱜᱟᱞᱢᱟᱨᱟᱣ ᱠᱟᱱ ᱛᱟᱦᱮᱸᱫ᱾ ᱱᱚᱣᱟ ᱟᱹᱛᱩ ᱨᱮᱜᱮ, ᱱᱚᱣᱟ ᱟᱹᱛᱩ ᱨᱮᱜᱮ, ᱱᱚᱣᱟ ᱟᱹᱛᱩ ᱨᱮᱜᱮ ᱢᱤᱫᱴᱤᱡ ᱜᱚᱢᱠᱮ ᱢᱮᱱᱟᱜ ᱠᱤᱱᱟ, ᱜᱩᱨᱩ ᱜᱚᱢᱠᱮ ᱥᱟᱞᱟᱜ᱾ ᱯᱚᱛᱚᱵ ᱠᱤᱱ ᱚᱞ ᱞᱮᱫᱼᱟ ᱡᱟᱦᱟᱸᱭ, ᱥᱟᱶᱛᱟ ᱥᱟᱜᱟᱲ ᱴᱩᱣᱟᱹᱨ ᱜᱟᱹᱲᱩᱱ᱾ ᱥᱟᱶᱛᱟ ᱥᱟᱜᱟᱲ ᱴᱩᱣᱟᱹᱨ ᱜᱟᱹᱲᱩᱱ, ᱥᱟᱶᱛᱟ ᱥᱟᱜᱟᱲ, ᱥᱟᱶᱛᱟ ᱥᱟᱜᱟᱲ ᱫᱚ ᱚᱠᱟ ᱠᱟᱱᱟ? ᱱᱚᱣᱟ ᱡᱟᱦᱟᱸ ᱨᱮ ᱪᱮᱫ ᱢᱮᱱᱟᱜᱼᱟ? ᱥᱟᱶᱛᱟ ᱫᱟᱲᱮ ᱢᱮᱱᱟᱜᱼᱟ᱾ ᱚᱠᱟ ᱫᱷᱟᱹᱨᱤᱡ ᱢᱮᱱᱟᱜᱼᱟ ᱥᱟᱶᱛᱟ ᱫᱟᱲᱮ? ᱵᱚᱦᱚᱜ ᱢᱩᱪᱟᱹᱫ, ᱱᱚᱣᱟ ᱢᱩᱪᱟᱹᱫ ᱫᱷᱟᱹᱨᱤᱡ᱾ ᱚᱞ ᱫᱟᱲᱮ ᱚᱠᱟ ᱠᱷᱚᱱ ᱢᱮᱱᱟᱜᱼᱟ? ᱵᱚᱦᱚᱜ ᱢᱩᱪᱟᱹᱫ ᱫᱷᱟᱹᱨᱤᱡ᱾ ᱞᱟᱠᱪᱟᱨ ᱫᱟᱲᱮ, ᱟᱵᱚᱣᱟᱜ ᱥᱮᱨᱮᱧ ᱮᱱᱮᱡ᱾ ᱞᱟᱠᱪᱟᱨ ᱫᱚ ᱚᱠᱟ ᱠᱟᱱᱟ? ᱥᱮᱨᱮᱧ ᱮᱱᱮᱡ᱾ ᱞᱟᱜᱽᱲᱮ ᱮᱱᱮᱡ ᱞᱟᱹᱜᱤᱫ ᱩᱱᱠᱤᱱ ᱫᱚ ᱚᱞ ᱞᱮᱠᱟ ᱜᱩᱨᱩ ᱜᱚᱢᱠᱮ ᱦᱚᱲ ᱥᱮᱨᱮᱧ᱾ ᱦᱚᱲ ᱥᱮᱨᱮᱧ ᱮᱢ ᱥᱮᱨᱮᱧ ᱞᱮᱠᱷᱟᱱ ᱡᱟᱦᱟᱸ ᱠᱚ ᱵᱚᱸᱜᱟᱭᱟ ᱠᱚ, ᱦᱚᱨ ᱟᱲᱮ ᱠᱚᱨᱮ ᱠᱚ ᱵᱚᱸᱜᱟᱭᱟ ᱠᱚ, ᱚᱡᱷᱟ ᱠᱚ ᱥᱚᱠᱟ ᱠᱚ ᱧᱮᱞ ᱟᱠᱟᱫ ᱠᱚᱣᱟ ᱪᱮ? ᱪᱟᱨᱮ ᱪᱷᱚᱠ ᱨᱮ, ᱦᱳᱭ ᱥᱮ? ᱟᱢ ᱡᱩᱫᱤᱢ ᱥᱮᱨᱮᱧ ᱞᱮᱠᱷᱟᱱ ᱦᱚᱲ ᱥᱮᱨᱮᱧ, ᱩᱱᱤ ᱡᱩᱫᱤ ᱵᱟᱹᱲᱤᱡ ᱮ ᱵᱚᱸᱜᱟ ᱟᱠᱟᱱ, ᱦᱚᱲ ᱥᱮᱨᱮᱧ ᱫᱚ ᱥᱮᱨᱢᱟ ᱠᱷᱚᱱ ᱦᱚᱨ ᱫᱚ ᱚᱠᱟ ᱠᱟᱱᱟ ᱵᱚᱱ? ᱚᱠᱟ ᱠᱟᱱᱟ? ᱡᱮᱞᱮᱧ ᱦᱚᱨ ᱠᱚ ᱢᱮᱱᱟ, ᱦᱮᱸ ᱪᱮ? ᱥᱮᱨᱢᱟ ᱨᱮ ᱢᱮᱱᱟᱜᱼᱟ, ᱥᱮᱴᱮᱨᱚᱜᱼᱟ, ᱢᱟᱨᱟᱝ ᱵᱩᱨᱩ ᱴᱷᱮᱱ ᱥᱮᱴᱮᱨᱚᱜᱼᱟ᱾ ᱟᱵᱚᱣᱟᱜ ᱦᱟᱯᱲᱟᱢ ᱠᱚᱣᱟᱜ ᱜᱟᱹᱭ ᱰᱟᱦᱟᱨ ᱠᱚ ᱢᱮᱱᱟᱜᱼᱟ, ᱦᱚᱨ ᱠᱟᱱᱟ ᱪᱮ? ᱞᱟᱠᱪᱟᱨ ᱨᱮ, ᱚᱱᱟ ᱞᱟᱠᱪᱟᱨ ᱫᱚ ᱚᱱᱟ ᱠᱚ ᱥᱮᱪᱮᱫ ᱫᱚ ᱚᱞᱪᱤᱠᱤ ᱠᱟᱱᱟ, ᱟᱨ ᱥᱟᱶᱛᱟ ᱫᱚ ᱫᱷᱚᱨᱚᱢ ᱠᱟᱱᱟ, ᱡᱟᱦᱟᱸ ᱤᱭᱟᱹ ᱥᱟᱞᱟᱜ ᱢᱮᱱᱟᱜᱼᱟ, ᱚᱛ ᱥᱟᱞᱟᱜ ᱡᱩᱲᱟᱹᱣ ᱠᱟᱱᱟ, ᱩᱢᱩᱞ ᱠᱟᱱᱟ, ᱚᱛ ᱥᱟᱞᱟᱜ ᱡᱩᱲᱟᱹᱣ ᱠᱟᱱᱟ᱾ ᱚᱠᱟ ᱞᱮᱠᱟ ᱡᱩᱲᱟᱹᱣ ᱠᱚᱜᱼᱟ? ᱛᱚ ᱩᱢᱩᱞ ᱥᱟᱞᱟᱜ ᱡᱩᱲᱟᱹᱣ ᱠᱟᱱᱟ᱾ ᱟᱵᱚ ᱡᱟᱦᱮᱨ ᱨᱮᱵᱚᱱ ᱵᱚᱸᱜᱟᱭᱟ, ᱯᱚᱥᱪᱤᱢ ᱪᱟᱸᱫᱚ ᱨᱮ ᱵᱚᱸᱜᱟᱭᱟ᱾ ᱪᱮᱫ? ᱡᱟᱦᱮᱨ ᱨᱮ ᱥᱤᱧ ᱪᱟᱸᱫᱚ ᱨᱟᱠᱟᱵ᱾ ᱩᱱ ᱚᱠᱟ ᱥᱮᱫ ᱧᱩᱨᱩᱜ? ᱯᱚᱥᱪᱤᱢ ᱥᱮᱫ ᱧᱩᱨᱩᱜᱼᱟ ᱪᱮ? ᱢᱟᱲᱟᱝ ᱥᱮᱫ ᱧᱩᱨᱩᱜ ᱠᱟᱱᱟ᱾ ᱚᱱᱟ ᱩᱢᱩᱞ ᱧᱩᱨᱩᱜ ᱠᱟᱱᱟ, ᱚᱱᱟ ᱩᱢᱩᱞ ᱨᱮ ᱪᱟᱹᱲᱤ ᱛᱟᱦᱮᱸᱭᱮᱱᱟ, ᱪᱟᱹᱲᱤ ᱛᱟᱦᱮᱸ᱾ ᱪᱮᱫ ᱞᱟᱹᱜᱤᱫ ᱵᱚᱱ ᱤᱭᱟᱹᱭᱟ ᱩᱢᱩᱞ? ᱩᱢᱩᱞ ᱫᱚ ᱟᱵᱚ ᱫᱚ ᱩᱢᱩᱞ ᱜᱮ ᱟᱵᱚ ᱫᱚ ᱢᱟᱨᱟᱝ ᱵᱩᱨᱩᱣᱟᱜ ᱧᱤᱫᱟᱹ ᱫᱟᱲᱮ᱾ ᱚᱱᱟ ᱫᱟᱲᱮ ᱥᱤᱧ ᱪᱟᱸᱫᱚ ᱥᱟᱞᱟᱜ ᱡᱩᱲᱟᱹᱣ ᱛᱟᱦᱮᱸ ᱠᱟᱱᱟ᱾ ᱧᱮᱞᱚᱜ ᱠᱟᱱᱟ ᱥᱤᱧ ᱪᱟᱸᱫᱚ, ᱩᱱᱤ ᱥᱟᱞᱟᱜ ᱚᱱᱟ ᱫᱚ ᱯᱟᱹᱪᱷᱞᱟᱹ ᱟᱨᱦᱚᱸ ᱢᱤᱫᱴᱮᱱ ᱥᱤᱧ ᱪᱟᱸᱫᱚ ᱢᱮᱱᱟᱭᱟ, ᱵᱟᱭ ᱧᱮᱞᱚᱜ ᱠᱟᱱᱟ᱾ ᱚᱱᱠᱟ ᱡᱩᱲᱟᱹᱣ ᱠᱟᱛᱮ ᱢᱮᱱᱟᱜᱼᱟ᱾ ᱚᱱᱠᱟ ᱡᱩᱲᱟᱹᱣ ᱠᱟᱛᱮ ᱚᱸᱰᱮ ᱢᱮᱱᱟᱜᱼᱟ, ᱚᱸᱰᱮ ᱥᱟᱶᱛᱟ ᱥᱮᱪᱮᱫ ᱢᱮᱱᱫᱚ ᱡᱮᱴᱟᱭ ᱛᱟᱦᱮᱱ ᱠᱟᱱᱟ, ᱢᱟᱨᱟᱝ ᱵᱩᱨᱩ ᱵᱟᱭ ᱦᱮᱡ ᱫᱟᱲᱮᱭᱟᱜ ᱠᱟᱱᱟ᱾ ᱪᱮᱫ ᱞᱟᱹᱜᱤᱫ ᱵᱟᱭ ᱦᱮᱡ ᱫᱟᱲᱮᱭᱟᱜ ᱠᱟᱱᱟ? ᱡᱮᱦᱮᱛᱩ ᱟᱡᱟᱜ ᱫᱤᱱ ᱟᱠᱟᱱ ᱫᱤᱱ ᱨᱮ ᱵᱟᱵᱚ ᱴᱷᱤᱠ ᱜᱮᱭᱟ? ᱢᱤᱫᱴᱮᱱ ᱥᱚᱯᱚᱛ ᱥᱚᱝᱜᱮ, ᱮᱠᱚᱛ ᱥᱚᱝᱜᱮ ᱮᱢᱟᱭ ᱠᱟᱱᱟ᱾ ᱩᱱᱤ ᱡᱟᱦᱟᱸᱭ ᱦᱚᱲ ᱴᱷᱮᱱ ᱡᱟᱦᱟᱸᱭ ᱢᱤᱫᱴᱮᱱ ᱡᱟᱦᱟᱸᱭ ᱢᱟᱨᱟᱝ ᱵᱩᱨᱩ ᱠᱟᱱᱟᱭ, ᱩᱱᱤ ᱫᱚ ᱚᱱᱟ ᱫᱤᱱ ᱫᱚ ᱵᱟᱭ ᱦᱤᱡᱩᱜᱼᱟ᱾ ᱟᱢ ᱚᱱᱟ ᱢᱟᱱᱟᱣ ᱦᱩᱭ ᱟᱢᱟ, ᱚᱱᱟ ᱞᱟᱠᱪᱟᱨ᱾ ᱟᱢ ᱱᱚᱣᱟ ᱵᱚᱸᱜᱟ ᱵᱩᱨᱩ ᱢᱟᱱᱟᱣ ᱦᱩᱭ ᱟᱢᱟ, ᱟᱢ ᱱᱚᱣᱟ ᱵᱟᱧᱪᱟᱣ ᱦᱩᱭ ᱟᱢᱟ, ᱟᱢ ᱚᱞ ᱢᱮᱥᱟ ᱦᱩᱭ ᱟᱢᱟ᱾ ᱚᱞ ᱢᱮᱥᱟ ᱦᱩᱭ ᱟᱢᱟ᱾ ᱚᱞ ᱢᱮᱥᱟ ᱠᱟᱛᱮ ᱪᱤᱠᱟᱹᱭᱮᱱᱟ? ᱚᱱᱟ ᱨᱚᱲ ᱥᱟᱞᱟᱜ ᱚᱞ ᱡᱟᱦᱟᱸ, ᱩᱱᱤ ᱚᱛ ᱢᱩᱪᱟᱹᱫ ᱥᱮ ᱱᱚᱣᱟ ᱢᱩᱪᱟᱹᱫ ᱡᱩᱲᱟᱹᱣ ᱮᱱᱟ᱾ ᱟᱨ ᱢᱤᱫᱴᱮᱱ ᱡᱟᱭᱜᱟ ᱨᱮ ᱚᱠᱚᱭ ᱟᱬᱜᱚᱭᱮᱱᱟ? ᱮᱱᱠᱷᱟᱱ ᱟᱢᱟᱜ ᱥᱟᱶᱛᱟ ᱨᱮᱭᱟᱜ ᱫᱟᱲᱮ, ᱟᱢᱟᱜ ᱜᱚᱨᱟᱢ ᱨᱮᱭᱟᱜ ᱫᱟᱲᱮ ᱰᱷᱮᱨ ᱰᱷᱮᱨ, ᱟᱢ ᱦᱚᱲᱮᱢ ᱡᱩᱢᱤᱫ ᱫᱟᱲᱮᱭᱟᱠᱚᱣᱟ᱾ ᱚᱱᱟ ᱥᱤᱥᱴᱮᱢ᱾ ᱟᱫᱚ ᱚᱱᱟ ᱥᱤᱥᱴᱮᱢ ᱛᱮ ᱦᱤᱡᱩᱜ ᱞᱟᱹᱜᱤᱫ ᱛᱮ, ᱥᱟᱶᱛᱟ ᱨᱮ ᱚᱱᱟ ᱥᱤᱥᱴᱮᱢ ᱛᱮ ᱦᱤᱡᱩᱜ ᱞᱟᱹᱜᱤᱫ ᱛᱮ ᱟᱵᱚ ᱚᱞ ᱪᱤᱠᱤ ᱪᱮᱫ ᱦᱩᱭᱩᱜᱼᱟ ᱢᱟᱲᱟᱝ᱾ ᱢᱟᱹᱡᱷᱤ ᱠᱚ ᱪᱮᱫ ᱦᱩᱭᱩᱜᱼᱟ ᱟᱨ ᱚᱱᱟ ᱛᱟᱭᱚᱢ ᱜᱤᱫᱽᱨᱟᱹ ᱠᱚ᱾ ᱡᱟᱦᱟᱸᱭ ᱪᱮᱫ ᱤᱫᱤᱭᱮᱫᱟ ᱩᱱᱤ ᱢᱟᱹᱡᱷᱤ ᱠᱟᱛᱮ ᱡᱚᱛᱚ ᱠᱚ ᱪᱮᱫ᱾ ᱟᱨ ᱚᱱᱟ ᱥᱟᱶᱛᱮ ᱯᱟᱨᱟᱵᱽ ᱯᱩᱱᱟᱹᱭ ᱡᱟᱦᱟᱸᱭ ᱚᱞ ᱟᱠᱟᱫ, ᱚᱱᱟ ᱦᱤᱥᱟᱹᱵ ᱛᱮ ᱢᱟᱱᱟᱣ ᱵᱟᱛᱟᱣ᱾ ᱯᱮᱭᱟ᱾ ᱟᱨ ᱡᱩᱫᱤ ᱚᱱᱟ ᱢᱤᱫ ᱦᱚᱲᱮ ᱵᱟᱭ ᱢᱟᱱᱟᱣᱮᱫ ᱠᱟᱱᱟ, ᱡᱮ ᱢᱤᱫ ᱦᱚᱲ ᱢᱮᱱᱟᱭ, "ᱤᱧ ᱫᱚ ᱵᱟᱹᱧ ᱵᱩᱡᱷᱟᱹᱣᱟ, ᱤᱧ ᱫᱚ ᱵᱟᱹᱧ, ᱟᱞᱮ ᱫᱚ ᱱᱚᱝᱠᱟ ᱜᱮᱞᱮ ᱢᱟᱱᱟᱣ ᱟᱹᱜᱩ ᱠᱮᱫᱟ", ᱩᱱᱤ ᱱᱟᱜ ᱢᱤᱫ ᱫᱤᱱ ᱦᱤᱞᱳᱜ ᱴᱷᱤᱠ ᱜᱮᱭᱟ, ᱟᱢᱟᱜ ᱫᱟᱲᱮ ᱰᱷᱮᱨᱟ ᱪᱮ ᱟᱞᱮᱭᱟᱜ? ᱥᱟᱶᱛᱟ ᱡᱟᱦᱟᱸᱭ ᱚᱞ ᱟᱠᱟᱫᱼᱟ ᱜᱩᱨᱩ ᱜᱚᱢᱠᱮ, ᱜᱩᱨᱩ ᱜᱚᱢᱠᱮ ᱦᱚᱨ ᱰᱟᱦᱟᱨ ᱛᱮ ᱡᱟᱦᱟᱸᱭ ᱱᱟᱭᱠᱮ ᱥᱮᱵᱟᱭᱟ, ᱡᱟᱦᱟᱸᱭ ᱟᱨ ᱯᱟᱨᱟᱵᱽ ᱯᱩᱱᱟᱹᱭ ᱠᱚ ᱥᱮᱵᱟᱭᱟ, ᱚᱱᱟ ᱫᱟᱲᱮ ᱰᱷᱮᱨᱚᱜ ᱠᱟᱱᱟ ᱚᱱᱟ ᱜᱚᱨᱟᱢ ᱨᱮ, ᱡᱮ ᱚᱠᱟᱨᱮ ᱵᱟᱭ ᱥᱮᱵᱟ ᱚᱱᱟ ᱰᱷᱮᱨᱚᱜ ᱠᱟᱱᱟ᱾ ᱢᱤᱫ ᱫᱤᱱ ᱦᱤᱞᱳᱜ ᱩᱱᱤ ᱴᱷᱤᱠᱟᱹ᱾ ᱚᱱᱠᱟ ᱜᱮ ᱢᱤᱫᱴᱤᱡ ᱡᱟᱭᱜᱟ ᱨᱤᱧ ᱨᱚᱲ ᱞᱮᱫᱼᱟ, ᱚᱸᱰᱮ ᱢᱤᱫ ᱦᱚᱲ ᱴᱷᱤᱠᱟᱹ ᱧᱟᱢ ᱠᱮᱫᱟ᱾ ᱩᱱᱤ ᱱᱟᱭᱠᱮ ᱪᱮᱫ ᱮ ᱢᱮᱱ ᱠᱮᱫᱟ, "ᱤᱧ ᱱᱟᱭᱠᱮ ᱯᱮ ᱠᱚᱨᱚᱢ ᱚᱰᱚᱠ ᱤᱧ ᱯᱮ ᱢᱮᱱᱮᱫᱼᱟ᱾ ᱤᱧ ᱫᱚ ᱵᱟᱹᱧ ᱵᱚᱸᱜᱟ ᱫᱟᱲᱮᱭᱟᱜᱼᱟ᱾ ᱟᱯᱮ ᱡᱟᱦᱟᱸ ᱫᱤᱱ ᱯᱮ ᱢᱮᱱᱮᱫᱼᱟ, ᱟᱢᱵᱟᱵᱟᱹᱥᱭᱟᱹ ᱫᱤᱱ ᱤᱧ ᱫᱚ ᱡᱟᱦᱮᱨ ᱫᱚ ᱚᱰᱚᱠ ᱠᱷᱟᱱ ᱫᱚ ᱚᱰᱚᱠ ᱜᱮᱭᱟ ᱱᱟᱭᱠᱮ᱾" ᱴᱷᱤᱠᱟᱹ ᱩᱛᱟᱹᱨ ᱠᱮᱫᱟᱭ, ᱞᱟᱹᱭ ᱩᱛᱟᱹᱨ᱾ ᱚᱱᱟ ᱡᱟᱭᱜᱟ ᱨᱮ ᱱᱚᱝᱠᱟ ᱜᱮ ᱨᱚᱲ ᱞᱮᱫᱼᱟ᱾ ᱪᱤᱠᱟᱹᱭᱟ? ᱟᱭᱳ ᱴᱷᱮᱱ᱾ ᱟᱭᱳ ᱜᱮ ᱵᱟᱲᱟᱭ ᱦᱚᱪᱚᱭᱟ᱾ ᱟᱭᱳ ᱜᱮ ᱯᱟᱵᱽᱞᱤᱠ ᱮ ᱵᱟᱲᱟᱭ ᱦᱚᱪᱚᱭᱟ᱾ ᱟᱭᱳ ᱜᱮ ᱟᱢᱟᱜ ᱚᱠᱟ ᱠᱟᱱᱟ, ᱟᱢᱟᱜ ᱯᱟᱹᱨᱥᱤ, ᱟᱢᱟᱜ ᱪᱤᱠᱤ ᱟᱢ ᱩᱨᱩᱢ ᱢᱮ, ᱡᱟᱹᱛᱤ ᱫᱷᱚᱨᱚᱢ ᱟᱞᱚᱢ ᱫᱚᱦᱚᱭᱟ᱾